ᱦᱟᱭ ᱡᱷᱚᱛᱚ ᱥᱟᱱᱟᱢ ᱠᱚᱜᱮ ᱤᱧᱟᱹᱜ ᱤᱭᱩᱴᱤᱭᱩᱵ ᱪᱮᱱᱮᱞ ᱨᱮ ᱟᱨ ᱢᱤᱫᱴᱮᱱ ᱱᱤᱭᱩ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱤᱧ ᱫᱚ ᱢᱟᱴᱷ ᱨᱤᱧ ᱦᱮᱡ ᱟᱠᱟᱱᱟ᱾ ᱛᱮᱦᱮᱧ ᱪᱮᱫ ᱞᱮᱠᱟ ᱦᱚᱲ ᱠᱚᱠᱚ ᱦᱤᱡᱩᱜ ᱜᱮᱭᱟ, ᱛᱚ ᱚᱱᱟ ᱠᱷᱟᱹᱛᱤᱨ ᱛᱮᱦᱮᱧ ᱫᱚ ᱢᱟᱴᱷ ᱥᱮᱱ ᱫᱟᱬᱟᱱᱤᱧ ᱦᱮᱡ ᱟᱠᱟᱱᱟ᱾ ᱟᱨ ᱱᱚᱸᱰᱮ ᱠᱚ ᱠᱷᱮᱞ ᱠᱟᱱᱟ ᱠᱚ ᱜᱤᱫᱽᱨᱟᱹ, ᱱᱚᱸᱰᱮ ᱠᱚ ᱠᱷᱮᱞ ᱠᱟᱱᱟ ᱜᱤᱫᱽᱨᱟᱹ᱾ ᱟᱨ ᱠᱤᱪᱷᱩ ᱫᱤᱱ ᱞᱟᱦᱟ ᱨᱮᱜᱮ ᱱᱚᱣᱟ ᱢᱟᱴᱷ ᱨᱮᱜᱮ ᱠᱷᱮᱞ ᱦᱩᱭᱱᱟ᱾ ᱟᱨ ᱠᱷᱮᱞᱟ ᱴᱟᱭᱤᱢ ᱢᱟ ᱤᱧ ᱢᱟ ᱠᱟᱹᱴᱤᱡ, ᱢᱟᱱᱮ ᱤᱧ ᱟᱭᱳ ᱥᱟᱞᱟᱜ ᱫᱟᱬᱟᱱᱤᱧ ᱥᱮᱱ ᱞᱮᱱᱟ, ᱚᱱᱟ ᱠᱷᱟᱹᱛᱤᱨ ᱠᱷᱮᱞᱟ ᱨᱮ ᱱᱚᱸᱰᱮ ᱟᱨᱠᱤ ᱵᱟᱹᱧ ᱦᱮᱡ ᱫᱟᱲᱮᱭᱟᱫᱼᱟ, ᱠᱷᱮᱞᱟ ᱧᱮᱞ ᱦᱚᱸ᱾ ᱟᱨ ᱦᱟᱱᱟ ᱠᱚᱲ ᱴᱷᱮᱱ ᱫᱚᱠᱚ ᱠᱷᱮᱞ ᱠᱟᱱᱟ ᱠᱚ, ᱠᱚᱲ ᱥᱮᱱ ᱨᱮ᱾ ᱟᱨ ᱱᱤᱭᱟᱹ ᱨᱟᱣᱩᱱᱰ ᱛᱮ ᱠᱤᱪᱷᱩ ᱠᱚᱲᱟ ᱜᱤᱫᱽᱨᱟᱹ ᱠᱚᱠᱚ ᱫᱟᱹᱲᱤᱜ ᱟᱠᱚ᱾ ᱧᱮᱞ ᱫᱮᱠᱷᱟᱣ ᱵᱚᱱᱟᱹᱧ ᱱᱟᱜ, ᱧᱮᱞ ᱠᱚᱯᱮ ᱪᱮᱫ ᱞᱮᱠᱟ ᱠᱚ ᱯᱨᱮᱠᱴᱤᱥᱚᱜ ᱠᱟᱱᱟ ᱠᱚ᱾ ᱱᱤᱛ ᱦᱚᱸ ᱵᱟᱹᱭ ᱵᱟᱹᱭ ᱛᱮᱠᱚ ᱱᱟᱜ ᱦᱤᱡᱩᱜ ᱠᱟᱱᱟ ᱠᱚ ᱡᱷᱚᱛᱚ᱾ ᱟᱨ ᱢᱟᱴᱷ ᱦᱚᱸᱠᱚ ᱛᱮᱦᱮᱧ ᱜᱟᱯᱟ ᱜᱮᱠᱚ, ᱢᱟᱱᱮ ᱠᱷᱮᱞᱟ ᱞᱟᱦᱟᱨᱮ ᱟᱨᱠᱤ, ᱢᱟᱱᱮ ᱯᱞᱮᱱ ᱟᱠᱟᱫ ᱠᱚ ᱟᱨᱠᱤ᱾ ᱟᱨ ᱱᱚᱜᱼᱚᱭ ᱛᱟᱨᱟ ᱢᱤᱫᱴᱟᱝ ᱵᱨᱤᱫᱽᱫᱷᱚ ᱢᱚᱦᱤᱞᱟ ᱟᱨᱠᱤ, ᱱᱚᱛᱮ ᱛᱟᱲᱟᱢᱮᱜᱼᱟᱭ᱾ ᱵᱨᱤᱫᱽᱫᱷᱚ ᱢᱚᱦᱤᱞᱟ ᱠᱚᱦᱚᱸ ᱠᱚ ᱦᱤᱡᱩᱜ ᱜᱮᱭᱟ ᱠᱚ ᱛᱟᱲᱟᱢ᱾ ᱟᱨ ᱱᱚᱣᱟ ᱥᱟᱭᱤᱰ ᱨᱮᱫᱚ, ᱱᱚᱰᱮ ᱫᱚ ᱢᱤᱱᱤ ᱜᱚᱞᱠᱤ ᱠᱚ ᱠᱷᱮᱞ ᱠᱟᱱᱟ ᱠᱚ᱾ ᱟᱨ ᱦᱟᱱᱠᱤᱱ ᱛᱟᱨᱟ ᱵᱟᱱᱟ ᱦᱚᱲ ᱠᱤᱱ ᱫᱟᱲᱮᱜ ᱟᱹᱠᱤᱱ ᱥᱟᱭᱤᱰ ᱛᱮ᱾ ᱱᱚᱰᱮ ᱫᱚ ᱨᱮᱠᱮᱴ ᱨᱮᱱᱟᱜ ᱡᱟᱞᱟᱢ ᱠᱚ ᱴᱷᱤᱠᱮᱜᱼᱟ᱾ ᱛᱚ ᱱᱚᱰᱮᱱᱟᱜ ᱨᱮᱠᱮᱴ ᱠᱷᱮᱞ ᱦᱩᱭᱩᱜᱼᱟ, ᱟᱭ ᱢᱤᱱ ᱦᱩᱭᱩᱜ ᱠᱟᱱᱟ ᱵᱮᱰᱢᱤᱱᱴᱚᱱ ᱟᱨᱠᱤ᱾ ᱱᱚᱰᱮ ᱠᱷᱮᱞ ᱦᱩᱭᱩᱜ ᱠᱟᱱᱟ᱾ ᱟᱹᱭᱩᱵ ᱱᱟᱭᱤᱴ ᱦᱚᱸ ᱠᱷᱮᱞ ᱦᱩᱭᱩᱜ ᱜᱮᱭᱟ ᱱᱚᱣᱟ ᱡᱟᱭᱜᱟ ᱨᱮ᱾ ᱚᱱᱟ ᱠᱷᱟᱹᱛᱤᱨ ᱞᱟᱭᱴᱤᱝ ᱨᱮᱱᱟᱜ ᱠᱚ ᱵᱮᱵᱚᱥᱛᱷᱟ ᱟᱠᱟᱫ ᱠᱚ᱾ ᱟᱫᱚ ᱚᱱᱟ ᱫᱚ ᱟᱹᱭᱩᱵ ᱵᱮᱲᱟ, ᱥᱮᱛᱟᱜ ᱢᱟᱱᱮ ᱱᱤᱛᱚᱜ ᱟᱹᱭᱩᱵ ᱵᱮᱲᱟ ᱠᱷᱮᱞ ᱛᱟᱠᱚ ᱱᱟᱜ, ᱱᱚᱛᱮ ᱱᱤᱛᱚᱜ ᱥᱴᱟᱨᱴ ᱮᱱᱟ, ᱟᱹᱭᱩᱵ ᱵᱮᱲᱟ ᱯᱚᱨᱡᱚᱱᱛᱚ ᱠᱷᱮᱞ ᱪᱟᱹᱞᱩᱜᱼᱟ᱾ ᱟᱫᱚ ᱡᱚᱠᱷᱚᱱ ᱟᱹᱭᱩᱵᱚᱜᱼᱟ ᱱᱟᱜ ᱠᱟᱹᱡ, ᱟᱫᱚ ᱛᱟᱨ ᱱᱚᱜᱼᱚᱭ ᱡᱚᱲᱟᱣ ᱟᱠᱟᱫ ᱠᱚ ᱱᱚᱰᱮ ᱛᱟᱨ, ᱟᱫᱚ ᱛᱟᱨ ᱨᱮᱱᱟᱜ ᱞᱟᱭᱤᱱ ᱦᱟᱸᱰᱮ ᱠᱷᱚᱱ ᱠᱚ ᱟᱹᱜᱩᱭ ᱛᱮ ᱱᱟᱜ ᱟᱹᱭᱩᱵ ᱵᱮᱲᱟ ᱱᱚᱰᱮ ᱱᱟᱭᱤᱴ ᱠᱷᱮᱞᱟ ᱦᱩᱭᱩᱜ ᱜᱮᱭᱟ᱾ ᱟᱨ ᱛᱮᱦᱮᱧ ᱢᱟᱴᱷ ᱥᱮᱱ ᱦᱮᱡ ᱞᱮᱱᱟᱹᱧ, ᱛᱚ ᱤᱱᱡᱚᱭ ᱦᱩᱭ ᱞᱮᱱᱟ᱾ ᱩᱱᱠᱩ ᱠᱚ ᱠᱷᱮᱞ ᱠᱟᱱᱟ᱾ ᱢᱤᱛᱟᱹᱧ ᱠᱟᱱᱟ ᱠᱚ ᱡᱮ ᱛᱳᱢᱟᱨ ᱫᱟᱞᱮᱫ ᱞᱮᱭᱟᱭ ᱢᱮᱱᱛᱮ, ᱚᱱᱟ ᱠᱚᱠᱚ ᱢᱤᱛᱟᱹᱧ ᱠᱟᱱᱟ ᱠᱚ᱾ ᱟᱨ ᱜᱚᱴᱟ ᱧᱮᱞᱮᱫ ᱯᱮ ᱱᱚᱣᱟ ᱢᱟᱴᱷ ᱴᱟ ᱯᱩᱨᱟᱹ ᱫᱮᱠᱷᱟᱣ ᱟᱯᱮ ᱠᱟᱹᱱᱟᱹᱧ᱾ ᱱᱚᱜᱼᱚᱭ ᱥᱟᱭᱤᱰ ᱛᱮ ᱠᱷᱮᱞ ᱠᱟᱱ ᱜᱮᱭᱟ ᱠᱚ, ᱱᱤᱝᱠᱟ ᱥᱟᱭᱤᱰ ᱨᱮ ᱵᱮᱰᱢᱤᱱᱴᱚᱱ, ᱟᱨ ᱦᱟᱱᱛᱮ ᱨᱮᱦᱚᱸ ᱠᱚ ᱠᱷᱮᱞ ᱠᱟᱱ ᱜᱮᱭᱟ᱾ ᱟᱫᱚ ᱛᱟᱨᱟᱥᱤᱧ ᱩᱛᱟᱹᱨᱚᱜ ᱠᱟᱱᱟ, ᱧᱮᱞᱮᱫ ᱠᱟᱱᱟ ᱯᱮ ᱦᱟᱱᱮ ᱥᱟᱱᱥᱮᱴ, ᱢᱟᱱᱮ ᱵᱮᱲᱟᱭ, ᱢᱟᱱᱮ ᱰᱩᱵᱩᱡᱚᱜ ᱠᱟᱱᱟᱭ ᱱᱤᱛᱚᱜ᱾ ᱟᱨ ᱱᱤᱛᱚᱜ ᱫᱚ ᱚᱲᱟᱜ ᱥᱮᱱ ᱦᱚᱸ ᱪᱟᱞᱟᱜ ᱦᱩᱭᱩᱜᱼᱟ᱾ ᱱᱮᱠᱥᱴ ᱵᱷᱤᱰᱤᱭᱳ ᱨᱮ ᱟᱵᱟᱨ ᱟᱯᱮ ᱥᱟᱶ ᱨᱤᱧ ᱛᱟᱦᱮᱱᱟ᱾ ᱥᱟᱶ ᱨᱮᱱᱟᱜ ᱟᱯᱮ ᱠᱚᱦᱚᱸ ᱱᱚᱣᱟ ᱵᱷᱤᱰᱤᱭᱳ ᱫᱚ ᱧᱮᱞ ᱯᱮ ᱚᱵᱚᱥᱥᱳᱭ ᱜᱮ᱾ ᱟᱨ ᱱᱮᱠᱥᱴ ᱵᱷᱤᱰᱤᱭᱳ ᱨᱮ ᱛᱟᱦᱮᱱᱟᱹᱧ ᱟᱯᱮ ᱠᱚ ᱥᱟᱞᱟᱜ᱾ ᱴᱟᱴᱟ, ᱵᱟᱭ ᱵᱟᱭ᱾